ᱵᱚᱭᱦᱟ, ᱱᱚᱣᱟ ᱥᱚᱝᱥᱟᱨ ᱨᱮ ᱯᱨᱚᱛᱮᱠ ᱦᱚᱲ ᱡᱟᱦᱟᱱᱟᱜ ᱵᱟᱝ ᱡᱟᱦᱟᱱᱟᱜ ᱟᱥ ᱢᱮᱱᱟᱜ ᱛᱟᱵᱚᱱᱟ, ᱡᱟᱦᱟᱱᱟᱜ ᱵᱟᱝ ᱡᱟᱦᱟᱱᱟᱜ ᱠᱩᱠᱢᱩ ᱵᱚᱱ ᱧᱮᱞ ᱠᱟᱜᱼᱟ, ᱟᱨ ᱚᱱᱟ ᱥᱟᱹᱨᱤ ᱦᱚᱪᱚᱭ ᱞᱟᱹᱜᱤᱫ ᱵᱚᱭᱦᱟ ᱥᱤᱧ ᱧᱤᱫᱟᱹ ᱵᱚᱱ ᱠᱩᱨᱩᱢᱩᱴᱩᱭᱮᱫᱟ᱾ ᱢᱮᱱᱠᱷᱟᱱ ᱵᱚᱭᱦᱟ, ᱟᱵᱚ ᱪᱮᱫ ᱞᱮᱠᱟ ᱵᱚᱱ ᱠᱷᱚᱡᱚᱜ ᱠᱟᱱᱟ, ᱟᱵᱚ ᱪᱮᱫ ᱞᱮᱠᱟ ᱵᱚᱱ ᱢᱮᱱᱫᱟ, ᱚᱱᱠᱟ ᱫᱚ ᱦᱩᱭ ᱜᱮ ᱵᱟᱝ ᱦᱩᱭᱩᱜ ᱠᱟᱱ ᱛᱟᱵᱚᱱᱟ᱾ ᱟᱫᱚ ᱵᱚᱭᱦᱟ, ᱪᱮᱫᱟᱜ ᱵᱟᱝ ᱦᱩᱭᱩᱜ ᱠᱟᱱ ᱛᱟᱵᱚᱱᱟ, ᱪᱮᱫ ᱞᱟᱹᱜᱤᱫ ᱵᱟᱝ ᱦᱩᱭᱩᱜ ᱠᱟᱱ ᱛᱟᱵᱚᱱᱟ, ᱱᱚᱣᱟ ᱨᱮᱭᱟᱜ ᱠᱟᱨᱚᱱ ᱫᱚ ᱪᱮᱫ ᱠᱟᱱᱟ? ᱵᱚᱭᱦᱟ, ᱱᱚᱣᱟ ᱨᱮᱭᱟᱜ ᱠᱟᱨᱚᱱ ᱫᱚ ᱢᱤᱫᱴᱮᱡ ᱜᱮᱭᱟ, ᱟᱨ ᱚᱱᱟ ᱫᱚ ᱦᱩᱭᱩᱜ ᱠᱟᱱᱟ ᱟᱢ ᱦᱟᱨᱮᱢ ᱢᱟᱱᱟᱣ ᱠᱮᱫᱟ᱾ ᱟᱫᱚ ᱠᱚ ᱢᱮᱱ ᱠᱟᱜᱼᱟ ᱵᱚᱭᱦᱟ, "ᱢᱚᱱ ᱠᱮ ᱦᱟᱨᱮ ᱦᱟᱨ ᱦᱮ, ᱢᱚᱱ ᱠᱮ ᱡᱤᱛᱮ ᱡᱤᱛ ᱦᱮ᱾" ᱵᱚᱭᱦᱟ, ᱡᱩᱫᱤ ᱦᱟᱨᱮᱢ ᱢᱟᱱᱟᱣ ᱠᱮᱫᱟ, ᱛᱚᱵᱮ ᱠᱷᱟᱱᱮᱢ ᱦᱟᱨᱟᱣ ᱮᱱᱟ, ᱟᱨ ᱡᱩᱫᱤ ᱵᱟᱢ ᱢᱟᱱᱟᱣᱟ ᱵᱚᱭᱦᱟ, ᱛᱚᱵᱮ ᱠᱷᱟᱱ ᱚᱠᱚᱭ ᱢᱟᱭᱠᱟᱞᱟᱞ ᱦᱚᱸ ᱟᱢ ᱵᱟᱠᱚ ᱦᱟᱨᱟᱣ ᱫᱟᱲᱮᱭᱟᱢᱟ, ᱵᱟᱥᱚᱨᱛᱮ ᱦᱟᱨ ᱟᱞᱚᱢ ᱢᱟᱱᱟᱣᱟ᱾ ᱵᱚᱭᱦᱟ, ᱡᱩᱫᱤ ᱱᱚᱣᱟ ᱵᱷᱤᱰᱤᱭᱳ ᱟᱢ ᱮᱦᱚᱵ ᱠᱷᱚᱱ ᱢᱩᱪᱟᱹᱫ ᱫᱷᱟᱹᱵᱤᱡ ᱮᱢ ᱧᱮᱞ ᱠᱮᱫᱟ ᱵᱚᱭᱦᱟ, ᱛᱚᱵᱮ ᱠᱷᱟᱱ ᱤᱧᱟᱹᱜ ᱯᱟᱹᱛᱭᱟᱹᱣ ᱢᱮᱱᱟᱜᱼᱟ, ᱱᱚᱣᱟ ᱥᱚᱝᱥᱟᱨ ᱨᱮ ᱟᱢ ᱛᱤᱥ ᱦᱚᱸ ᱦᱟᱨ ᱫᱚ ᱵᱟᱢ ᱢᱟᱱᱟᱣᱟ᱾ ᱟᱨ ᱱᱚᱣᱟ ᱥᱚᱝᱥᱟᱨ ᱨᱮ ᱵᱚᱭᱦᱟ, ᱟᱢ ᱡᱟᱦᱟᱸ ᱛᱤᱱ ᱢᱟᱨᱟᱝ ᱟᱜ ᱜᱮ ᱠᱟᱹᱢᱤᱢ ᱢᱮᱱ ᱠᱟᱜ, ᱥᱮ ᱡᱟᱦᱟᱸ ᱛᱤᱱ ᱢᱟᱨᱟᱝ ᱟᱜ ᱜᱮ ᱟᱥ ᱢᱮᱱᱟᱜ ᱛᱟᱢ, ᱥᱮ ᱡᱟᱦᱟᱸ ᱛᱤᱱ ᱢᱟᱨᱟᱝ ᱟᱜ ᱜᱮ ᱠᱩᱠᱢᱩᱢ ᱧᱮᱞ ᱠᱟᱜ, ᱵᱚᱭᱦᱟ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩᱢ ᱥᱟᱹᱨᱤ ᱦᱚᱪᱚᱭ ᱛᱟᱢᱟ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱵᱚᱱᱟ, ᱟᱨ ᱱᱚᱣᱟ ᱠᱟᱹᱦᱱᱤ ᱵᱚᱭᱦᱟ ᱟᱹᱰᱤ ᱤᱱᱴᱟᱨᱮᱥᱴᱤᱝ ᱢᱮᱱᱟᱜᱼᱟ᱾ ᱚᱱᱟᱛᱮ ᱵᱚᱭᱦᱟ, ᱱᱚᱣᱟ ᱠᱟᱹᱦᱱᱤ ᱮᱠᱟᱞ ᱵᱤᱱᱟᱹ ᱥᱠᱤᱯ ᱛᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱟᱛᱳ ᱨᱮ ᱟᱹᱰᱤ ᱢᱟᱨᱟᱝ ᱜᱟᱹᱰᱭᱟᱹ ᱛᱟᱦᱮᱸ ᱠᱟᱱᱟ᱾ ᱟᱫᱚ ᱵᱚᱭᱦᱟ, ᱚᱱᱟ ᱜᱟᱹᱰᱭᱟᱹ ᱨᱮᱫᱚ ᱵᱟᱨᱭᱟ ᱨᱚᱴᱮ ᱠᱤᱱ ᱛᱟᱦᱮᱸ ᱠᱟᱱᱟ, ᱢᱤᱫᱴᱮᱡ ᱫᱚ ᱟᱹᱰᱤ ᱢᱚᱴᱟᱭ ᱛᱟᱦᱮᱸ ᱠᱟᱱᱟ ᱟᱨ ᱢᱤᱫᱴᱮᱡ ᱫᱚ ᱯᱟᱛᱞᱟ ᱜᱮᱭ ᱛᱟᱦᱮᱸ ᱠᱟᱱᱟ᱾ ᱟᱫᱚ ᱵᱚᱭᱦᱟ, ᱢᱤᱫ ᱫᱤᱱ ᱠᱤᱱ ᱜᱟᱞᱢᱟᱨᱟᱜ ᱠᱟᱱᱟ, ᱢᱚᱴᱟᱭ ᱨᱚᱴᱮᱭ ᱢᱮᱱᱮᱫ ᱠᱟᱱ ᱛᱟᱹᱠᱤᱱᱟ, "ᱵᱚᱭᱦᱟ, ᱱᱚᱣᱟ ᱜᱟᱹᱰᱭᱟᱹ ᱨᱮᱫᱚ ᱛᱤᱱᱟᱹᱜ ᱫᱤᱱ ᱞᱟᱝ ᱛᱟᱦᱮᱱᱟ? ᱱᱚᱣᱟ ᱜᱟᱹᱰᱭᱟᱹ ᱨᱮ ᱛᱟᱦᱮᱸ ᱛᱟᱦᱮᱸ ᱛᱮ ᱤᱧ ᱫᱚᱧ ᱟᱹᱲᱤᱥ ᱪᱟᱵᱟᱭᱮᱱᱟ ᱟᱨ ᱫᱤᱥᱚᱢ ᱫᱩᱱᱤᱭᱟᱹ ᱦᱚᱸ ᱵᱟᱞᱟᱝ ᱧᱮᱞ ᱫᱟᱲᱮᱭᱟᱫᱟ᱾" ᱟᱫᱚ ᱵᱚᱭᱦᱟ, ᱩᱱ ᱥᱚᱢᱚᱭ ᱯᱟᱛᱞᱟᱭᱤᱡ ᱨᱚᱴᱮᱭ ᱢᱮᱱᱮᱫ ᱠᱟᱱ ᱛᱟᱹᱠᱤᱱᱟ, "ᱵᱚᱭᱦᱟ, ᱱᱚᱣᱟ ᱢᱟ ᱴᱷᱤᱠ ᱜᱮᱢ ᱢᱮᱱᱮᱫ ᱠᱟᱱ, ᱱᱚᱣᱟ ᱜᱟᱹᱰᱭᱟᱹ ᱨᱮ ᱛᱟᱦᱮᱸ ᱛᱟᱦᱮᱸ ᱛᱮ ᱤᱧ ᱦᱚᱸᱧ ᱟᱹᱲᱤᱥ ᱪᱟᱵᱟᱭᱮᱱᱟ ᱟᱨ ᱟᱭᱢᱟ ᱫᱤᱱ ᱞᱟᱝ ᱦᱩᱭᱱᱟ, ᱟᱨ ᱱᱚᱣᱟ ᱜᱟᱹᱰᱭᱟᱹ ᱨᱮ ᱛᱟᱦᱮᱸ ᱛᱟᱦᱮᱸ ᱛᱮ ᱟᱞᱟᱝᱟᱜ ᱩᱢᱮᱨ ᱦᱚᱸ ᱠᱚᱢ ᱪᱟᱵᱟᱭᱮᱱᱟ ᱟᱨ ᱥᱟᱹᱨᱤᱜᱮ ᱫᱤᱥᱚᱢ ᱫᱩᱱᱤᱭᱟᱹ ᱦᱚᱸ ᱵᱟᱞᱟᱝ ᱧᱮᱞ ᱫᱟᱲᱮᱭᱟᱫᱟ᱾" ᱟᱫᱚ ᱵᱚᱭᱦᱟ, ᱱᱚᱝᱠᱟᱭ ᱢᱮᱱ ᱠᱮᱫ ᱠᱷᱟᱡ, ᱩᱱ ᱥᱚᱢᱚᱭ ᱢᱚᱴᱟᱭ ᱨᱚᱴᱮᱭ ᱢᱮᱱᱮᱫ ᱠᱟᱱ ᱛᱟᱹᱠᱤᱱᱟ, "ᱵᱚᱭᱦᱟ, ᱜᱟᱯᱟ ᱫᱚ ᱥᱮᱛᱟᱜ ᱨᱮ ᱱᱚᱰᱮ ᱠᱷᱚᱡ ᱫᱚᱞᱟᱝ ᱩᱰᱩᱠᱚᱜᱼᱟ ᱟᱨ ᱫᱤᱥᱚᱢ ᱫᱩᱱᱤᱭᱟᱹ ᱞᱟᱝ ᱧᱮᱞ ᱟᱹᱜᱩᱭᱟ᱾" ᱟᱫᱚ ᱵᱚᱭᱦᱟ, ᱱᱚᱝᱠᱟ ᱠᱤᱱ ᱜᱚᱴᱟ ᱠᱮᱫ ᱠᱷᱟᱡ, ᱫᱚᱥᱟᱨ ᱦᱤᱞᱳᱜ ᱫᱚ ᱵᱟᱱᱟᱨ ᱨᱚᱴᱮ ᱚᱱᱟ ᱜᱟᱹᱰᱭᱟᱹ ᱠᱷᱚᱡ ᱫᱚ ᱫᱚᱱ ᱫᱚᱱ ᱛᱮ ᱟᱹᱰᱤ ᱥᱟᱺᱜᱤᱧ ᱠᱤᱱ ᱪᱟᱞᱟᱣ ᱮᱱᱟ ᱟᱨ ᱟᱹᱰᱤ ᱥᱟᱺᱜᱤᱧ ᱨᱮ ᱢᱤᱫᱴᱮᱡ ᱟᱹᱰᱤ ᱢᱟᱨᱟᱝ ᱴᱟᱺᱰᱤ ᱠᱤᱱ ᱧᱟᱢ ᱠᱮᱫᱟ᱾ ᱟᱫᱚ ᱵᱚᱭᱦᱟ, ᱚᱱᱟ ᱴᱟᱺᱰᱤ ᱨᱮᱫᱚ ᱟᱭᱢᱟ ᱜᱟᱹᱭ ᱠᱚ ᱟᱹᱛᱤᱧ ᱠᱟᱱ ᱛᱟᱦᱮᱱᱟ ᱟᱨ ᱢᱤᱫᱴᱮᱡ ᱦᱚᱲ ᱫᱚ ᱜᱟᱹᱭᱮ ᱫᱩᱦᱟᱹᱣ ᱤᱫᱤ ᱠᱟᱱ ᱛᱟᱦᱮᱱᱟ ᱵᱟᱹᱞᱴᱤᱱ ᱨᱮ᱾ ᱛᱚᱵᱮ ᱵᱚᱭᱦᱟ, ᱩᱱᱠᱤᱱ ᱨᱚᱴᱮ ᱫᱚ ᱵᱟᱹᱭ ᱵᱟᱹᱭ ᱛᱮ ᱩᱱᱤ ᱦᱚᱲ ᱴᱷᱮᱡ ᱠᱤᱱ ᱪᱟᱞᱟᱣ ᱥᱩᱨ ᱮᱱᱟ ᱟᱨ ᱪᱟᱞᱟᱣ ᱥᱩᱨ ᱠᱟᱛᱮ ᱠᱤᱱ ᱜᱟᱞᱢᱟᱨᱟᱜ ᱠᱟᱱᱟ, "ᱵᱚᱭᱦᱟ, ᱱᱚᱣᱟ ᱫᱚ ᱪᱮᱫ ᱡᱤᱱᱤᱥ ᱠᱟᱱᱟ? ᱟᱹᱰᱤ ᱢᱚᱡᱽ ᱧᱮᱞᱚᱜ ᱠᱟᱱ ᱯᱩᱸᱰ ᱜᱮ, ᱱᱚᱣᱟ ᱨᱮᱞᱟᱝ ᱯᱟᱭᱨᱟ ᱵᱟᱲᱟ ᱞᱮᱱᱠᱷᱟᱱ ᱟᱹᱰᱤ ᱨᱟᱹᱥᱠᱟᱹ ᱯᱟᱥᱮᱡ ᱵᱩᱡᱷᱟᱹᱣ ᱠᱚᱜᱼᱟ᱾" ᱟᱫᱚ ᱵᱚᱭᱦᱟ, ᱩᱱ ᱥᱚᱢᱚᱭ ᱢᱚᱴᱟᱭ ᱨᱚᱴᱮᱭ ᱢᱮᱱᱮᱫ ᱠᱟᱱ ᱛᱟᱹᱠᱤᱱᱟ, "ᱪᱚᱞᱚ ᱛᱚᱵᱮ ᱞᱟᱝ ᱪᱟᱞᱟᱜᱼᱟ ᱟᱨ ᱪᱟᱞᱟᱣ ᱥᱩᱨ ᱠᱟᱛᱮ ᱚᱱᱟ ᱨᱮᱜᱮ ᱞᱟᱝ ᱫᱚᱱ ᱜᱚᱫ ᱠᱟᱜᱼᱟ᱾" ᱟᱫᱚ ᱵᱚᱭᱦᱟ, ᱱᱚᱝᱠᱟ ᱠᱤᱱ ᱜᱚᱴᱟ ᱠᱮᱫ ᱠᱷᱟᱡ, ᱵᱟᱱᱟᱨ ᱨᱚᱴᱮ ᱠᱤᱱ ᱪᱟᱞᱟᱣ ᱮᱱᱟ ᱚᱱᱟ ᱵᱟᱹᱞᱴᱤᱱ ᱴᱷᱮᱡ ᱟᱨ ᱚᱱᱟ ᱛᱚᱣᱟ ᱨᱮᱠᱤᱱ ᱫᱚᱱ ᱜᱚᱫ ᱠᱟᱫᱟ ᱟᱨ ᱯᱟᱭᱨᱟᱜ ᱠᱤᱱ ᱞᱟᱜᱟᱣ ᱮᱱᱟ᱾ ᱟᱫᱚ ᱵᱚᱭᱦᱟ, ᱠᱤᱱ ᱯᱟᱭᱨᱟᱜ ᱠᱟᱱᱟ ᱠᱤᱱ, ᱫᱚᱱ ᱫᱟᱠᱤᱱ, ᱟᱹᱰᱤ ᱨᱟᱹᱥᱠᱟᱹ ᱠᱤᱱ ᱟᱹᱭᱠᱟᱹᱣ ᱮᱫᱟ, ᱪᱮᱫᱟᱜ ᱥᱮ ᱮᱱᱛᱮ ᱡᱤᱱᱫᱮᱜᱤ ᱨᱮ ᱚᱱᱠᱟᱱᱟᱜ ᱫᱚ ᱵᱟᱹᱠᱤᱱ ᱧᱮᱞ ᱟᱠᱟᱫ ᱛᱟᱦᱮᱱᱟ᱾ ᱟᱫᱚ ᱵᱚᱭᱦᱟ ᱯᱟᱭᱨᱟ ᱯᱟᱭᱨᱟ ᱛᱮ ᱟᱹᱰᱤ ᱜᱷᱟᱹᱲᱤᱡ ᱠᱤᱱ ᱯᱟᱭᱨᱟᱭᱮᱱᱟ᱾ ᱟᱫᱚ ᱢᱚᱴᱟᱭᱤᱡ ᱨᱚᱴᱮ ᱫᱚᱭ ᱢᱮᱱᱮᱫ ᱠᱟᱱ ᱛᱟᱹᱠᱤᱱᱟ, "ᱵᱚᱭᱦᱟ, ᱱᱤᱛᱚᱜ ᱫᱚ ᱪᱚᱞᱚ ᱞᱟᱝ ᱪᱟᱞᱟᱜᱼᱟ, ᱟᱹᱰᱤ ᱜᱷᱟᱹᱲᱤᱡ ᱞᱟᱝ ᱛᱟᱦᱮᱸᱭᱮᱱᱟ ᱱᱚᱰᱮ᱾" ᱟᱫᱚ ᱵᱚᱭᱦᱟ ᱩᱱ ᱥᱚᱢᱚᱭ ᱯᱟᱛᱞᱟᱭᱤᱡ ᱨᱚᱴᱮᱭ ᱢᱮᱱᱮᱫ ᱠᱟᱱ ᱛᱟᱹᱠᱤᱱᱟ, "ᱵᱚᱭᱦᱟ, ᱴᱷᱤᱠ ᱜᱮᱢ ᱢᱮᱱᱫᱟ, ᱟᱹᱰᱤ ᱜᱷᱟᱹᱲᱤᱡ ᱞᱟᱝ ᱛᱟᱦᱮᱸᱭᱮᱱᱟ ᱱᱚᱰᱮ, ᱪᱚᱞᱚ ᱱᱤᱛᱚᱜ ᱫᱚᱞᱟᱝ ᱪᱟᱞᱟᱜᱼᱟ᱾" ᱟᱫᱚ ᱵᱚᱭᱦᱟ ᱵᱟᱱᱟᱨ ᱨᱚᱴᱮ ᱨᱟᱠᱟᱵᱚᱜ ᱞᱟᱹᱜᱤᱫ ᱠᱤᱱ ᱠᱩᱨᱩᱢᱩᱴᱩᱭᱮᱫᱟ, ᱢᱮᱱᱠᱷᱟᱱ ᱵᱚᱭᱦᱟ ᱨᱟᱠᱟᱵ ᱛᱚ ᱵᱟᱹᱠᱤᱱ ᱨᱟᱠᱟᱵ ᱫᱟᱲᱮᱭᱟᱜ ᱠᱟᱱᱟ, ᱪᱮᱫᱟᱜ ᱥᱮ ᱛᱮ ᱩᱱᱠᱤᱱᱟᱜ ᱦᱚᱲᱢᱚ ᱫᱚ ᱛᱚᱣᱟ ᱛᱮ ᱞᱮᱸᱡᱮᱨ ᱪᱟᱵᱟᱭᱮᱱ ᱛᱟᱹᱠᱤᱱᱟ᱾ ᱠᱟᱡᱟᱠ ᱠᱤᱱ ᱫᱚᱱ ᱫᱟ, ᱢᱮᱱᱠᱷᱟᱱ ᱨᱟᱠᱟᱵ ᱛᱚ ᱵᱟᱹᱠᱤᱱ ᱨᱟᱠᱟᱵ ᱫᱟᱲᱮᱭᱟᱜ ᱠᱟᱱᱟ᱾ ᱟᱫᱚ ᱵᱚᱭᱦᱟ ᱫᱚᱱ ᱫᱚᱱ ᱛᱮ ᱢᱚᱴᱟᱭᱤᱡ ᱨᱚᱴᱮ ᱫᱚᱭ ᱞᱟᱸᱜᱟᱭᱮᱱᱟ ᱟᱨ ᱯᱟᱛᱞᱟᱭᱤᱡ ᱨᱚᱴᱮᱭ ᱢᱮᱛᱟᱭ ᱠᱟᱱᱟ, "ᱵᱚᱭᱦᱟ, ᱤᱧ ᱫᱚᱧ ᱞᱟᱸᱜᱟᱭᱮᱱᱟ, ᱱᱤᱛᱚᱜ ᱫᱚ ᱚᱦᱚᱧ ᱫᱚᱱ ᱫᱟᱲᱮ ᱠᱮᱭᱟ᱾" ᱟᱫᱚ ᱵᱚᱭᱦᱟ ᱩᱱ ᱥᱚᱢᱚᱭ ᱯᱟᱛᱞᱟᱭᱤᱡ ᱨᱚᱴᱮ ᱢᱚᱴᱟᱭᱤᱡ ᱨᱚᱴᱮᱭ ᱢᱮᱛᱟᱭ ᱠᱟᱱᱟ, "ᱵᱚᱭᱦᱟ, ᱡᱩᱫᱤ ᱵᱟᱢ ᱫᱚᱱ ᱫᱟᱲᱮᱭᱟᱜᱼᱟ, ᱛᱚᱵᱮ ᱠᱷᱟᱱ ᱱᱚᱰᱮ ᱜᱮ ᱯᱟᱭᱨᱟ ᱵᱟᱲᱟ ᱦᱟᱛᱟᱲᱚᱜ ᱢᱮ᱾" ᱟᱫᱚ ᱵᱚᱭᱦᱟ ᱢᱚᱴᱟᱭᱤᱡ ᱨᱚᱴᱮ ᱫᱚᱭ ᱯᱟᱭᱨᱟᱜ ᱠᱟᱱᱟ ᱟᱨ ᱯᱟᱛᱞᱟᱭᱤᱡ ᱨᱚᱴᱮ ᱫᱚ ᱫᱚᱫᱚᱱ ᱛᱮᱜᱮ ᱢᱮᱱᱟᱭᱟ᱾ ᱟᱫᱚ ᱵᱚᱭᱦᱟ ᱠᱟᱡᱟᱠ ᱮ ᱫᱚᱱ ᱫᱟ, ᱢᱮᱱᱠᱷᱟᱱ ᱨᱟᱠᱟᱵ ᱛᱚ ᱵᱟᱭ ᱨᱟᱠᱟᱵ ᱫᱟᱲᱮᱭᱟᱜ ᱠᱟᱱᱟ᱾ ᱵᱚᱭᱦᱟ ᱛᱚᱵᱮ ᱠᱷᱟᱱ ᱢᱚᱴᱟᱭᱤᱡ ᱨᱚᱴᱮ ᱫᱚ ᱯᱟᱭᱨᱟ ᱯᱟᱭᱨᱟ ᱛᱮᱦᱚᱸᱭ ᱞᱟᱸᱜᱟᱭᱮᱱᱟ ᱟᱨ ᱯᱟᱛᱞᱟᱭᱤᱡ ᱨᱚᱴᱮᱭ ᱢᱮᱛᱟᱭ ᱠᱟᱱᱟ, "ᱵᱚᱭᱦᱟ, ᱱᱤᱛᱚᱜ ᱫᱚ ᱤᱧ ᱚᱦᱚᱧ ᱯᱟᱭᱨᱟ ᱫᱟᱲᱮ ᱠᱚᱜᱼᱟ, ᱪᱮᱫᱟᱜ ᱥᱮ ᱛᱮ ᱟᱹᱰᱤ ᱞᱟᱸᱜᱟᱧ ᱟᱹᱭᱠᱟᱹᱣ ᱮᱫᱟ᱾" ᱟᱫᱚ ᱵᱚᱭᱦᱟ ᱩᱱ ᱥᱚᱢᱚᱭ ᱯᱟᱛᱞᱟᱭᱤᱡ ᱨᱚᱴᱮ ᱢᱚᱴᱟᱭᱤᱡ ᱨᱚᱴᱮᱭ ᱢᱮᱛᱟᱭ ᱠᱟᱱᱟ, "ᱵᱚᱭᱦᱟ, ᱡᱩᱫᱤ ᱵᱟᱢ ᱯᱟᱭᱨᱟ ᱫᱟᱲᱮᱭᱟᱜᱼᱟ, ᱛᱚᱵᱮ ᱠᱷᱟᱱ ᱱᱚᱰᱮ ᱜᱮᱢ ᱜᱚᱡᱚᱜᱼᱟ᱾" ᱟᱫᱚ ᱵᱚᱭᱦᱟ ᱱᱚᱝᱠᱟᱭ ᱢᱮᱛᱟᱫᱮ ᱠᱷᱟᱡ ᱢᱚᱴᱟᱭᱤᱡ ᱨᱚᱴᱮ ᱫᱚ ᱟᱨᱦᱚᱸ ᱯᱟᱭᱨᱟᱜ ᱮ ᱞᱟᱜᱟᱣᱱᱟ᱾ ᱛᱚᱵᱮ ᱵᱚᱭᱦᱟ ᱥᱟᱹᱨᱤᱜᱮ ᱢᱚᱴᱟᱭᱤᱡ ᱨᱚᱴᱮ ᱫᱚ ᱯᱟᱭᱨᱟ ᱯᱟᱭᱨᱟ ᱛᱮ ᱮᱠᱟᱞᱮ ᱞᱟᱸᱜᱟ ᱪᱟᱵᱟᱭᱮᱱᱟ ᱟᱨ ᱵᱟᱹᱭ ᱵᱟᱹᱭ ᱛᱮ ᱚᱸᱰᱮ ᱜᱮᱭ ᱜᱚᱡ ᱮᱱᱟ᱾ ᱟᱨ ᱯᱟᱛᱞᱟᱭᱤᱡ ᱨᱚᱴᱮ ᱫᱚ ᱫᱚᱫᱚᱱ ᱛᱮᱜᱮ ᱢᱮᱱᱟᱭᱟ᱾ ᱟᱫᱚ ᱵᱚᱭᱦᱟ ᱫᱚᱱ ᱢᱟᱭ ᱫᱚᱱ ᱮᱫ ᱠᱟᱱ ᱜᱮ, ᱢᱮᱱᱠᱷᱟᱱ ᱨᱟᱠᱟᱵ ᱛᱚ ᱵᱟᱭ ᱨᱟᱠᱟᱵ ᱫᱟᱲᱮᱭᱟᱜ ᱠᱟᱱᱟ᱾ ᱵᱚᱭᱦᱟ ᱛᱚᱵᱮ ᱠᱷᱟᱱ ᱩᱱᱤ ᱯᱟᱛᱞᱟᱭᱤᱡ ᱨᱚᱴᱮ ᱦᱚᱸ ᱫᱚᱱ ᱫᱚᱱ ᱛᱮ ᱮᱠᱟᱞᱮ ᱞᱟᱸᱜᱟ ᱪᱟᱵᱟᱭᱮᱱᱟ ᱟᱨ ᱛᱟᱭᱚᱢ ᱛᱮᱫᱚ ᱚᱸᱰᱮ ᱜᱮ ᱯᱟᱭᱨᱟᱜ ᱮ ᱞᱟᱜᱟᱣᱱᱟ᱾ ᱟᱫᱚ ᱵᱚᱭᱦᱟᱭ ᱯᱟᱭᱨᱟᱜ ᱠᱟᱱᱟᱭ, ᱯᱟᱭᱨᱟᱜ ᱠᱟᱱᱟᱭ᱾ ᱟᱫᱚ ᱵᱚᱱ ᱵᱟᱲᱟᱭ ᱜᱮᱭᱟ ᱵᱚᱭᱦᱟ, ᱛᱚᱣᱟ ᱠᱷᱚᱡ ᱜᱮ ᱜᱚᱛᱚᱢ ᱫᱚ ᱦᱩᱭᱩᱜᱼᱟ᱾ ᱟᱫᱚ ᱵᱚᱭᱦᱟ ᱩᱱᱤ ᱨᱚᱴᱮ ᱠᱟᱡᱟᱠ ᱯᱟᱭᱨᱟᱜ ᱮ ᱞᱟᱜᱟᱣᱱᱟ᱾ ᱟᱫᱚ ᱵᱚᱭᱦᱟ ᱠᱟᱡᱟᱠ ᱯᱟᱭᱨᱟᱜ ᱮ ᱞᱟᱜᱟᱣᱮᱱ ᱠᱷᱟᱱ ᱵᱟᱹᱭ ᱵᱟᱹᱭ ᱛᱮ ᱚᱱᱟ ᱛᱚᱣᱟ ᱫᱚ ᱪᱷᱟᱹᱞᱤᱭᱮᱱᱟ ᱟᱨ ᱚᱱᱟ ᱪᱷᱟᱹᱞᱤ ᱪᱚᱴ ᱨᱮ ᱩᱱᱤ ᱨᱚᱴᱮ ᱫᱚᱭ ᱫᱩᱲᱩᱵ ᱮᱱᱟ᱾ ᱟᱫᱚ ᱵᱚᱭᱦᱟ ᱚᱱᱟ ᱪᱷᱟᱹᱞᱤ ᱪᱚᱴ ᱨᱮ ᱢᱤᱫ ᱜᱷᱟᱹᱲᱤ ᱫᱩᱲᱩᱵ ᱡᱤᱨᱟᱹᱣ ᱮᱱᱟ ᱟᱨ ᱚᱸᱰᱮ ᱠᱷᱚᱡ ᱢᱤᱫ ᱫᱚᱢ ᱡᱳᱨ ᱞᱟᱜᱟᱣ ᱠᱟᱛᱮ ᱮ ᱫᱚᱱ ᱠᱮᱫᱟ᱾ ᱥᱟᱹᱨᱤᱜᱮ ᱵᱚᱭᱦᱟ ᱚᱱᱟ ᱠᱷᱚᱡ ᱵᱟᱨᱦᱮ ᱛᱮ ᱩᱰᱩᱠ ᱮᱱᱟ᱾ ᱟᱫᱚ ᱵᱚᱭᱦᱟ ᱱᱚᱣᱟ ᱠᱟᱹᱦᱱᱤ ᱟᱵᱚ ᱪᱮᱫ ᱥᱤᱠᱷᱟᱹᱣᱱᱟ ᱮᱢᱟ ᱵᱚᱱ ᱠᱟᱱᱟ? ᱵᱚᱭᱦᱟ ᱱᱚᱣᱟ ᱠᱟᱹᱦᱱᱤ ᱫᱚ ᱱᱚᱣᱟ ᱥᱤᱠᱷᱟᱹᱣᱱᱟ ᱜᱮ ᱮᱢᱟ ᱵᱚᱱ ᱠᱟᱱᱟ, ᱵᱚᱭᱦᱟ ᱱᱚᱣᱟ ᱥᱚᱝᱥᱟᱨ ᱨᱮ ᱟᱢ ᱥᱟᱞᱟᱜ ᱡᱟᱦᱟᱸ ᱛᱤᱱᱟᱹᱜ ᱫᱩᱠ ᱟᱨ ᱛᱟᱠᱞᱤᱯ ᱦᱩᱭᱩᱜ, ᱥᱮ ᱡᱟᱦᱟᱸ ᱛᱤᱱᱟᱹᱜ ᱫᱩᱠ ᱟᱨ ᱠᱚᱥᱴᱚ ᱦᱩᱭᱩᱜ, ᱥᱮ ᱡᱟᱦᱟᱸ ᱞᱮᱠᱟᱱ ᱢᱩᱥᱤᱵᱚᱛ ᱨᱮᱜᱮᱢ ᱯᱷᱟᱸᱥᱟᱣ ᱦᱚᱪᱚᱣᱟᱱ, ᱵᱚᱭᱦᱟ ᱢᱮᱱᱠᱷᱟᱱ ᱦᱟᱨ ᱫᱚ ᱟᱢ ᱛᱤᱥ ᱦᱚᱸ ᱟᱞᱚᱢ ᱢᱟᱱᱟᱣᱟ᱾ ᱵᱚᱭᱦᱟ ᱢᱟᱨᱛᱮ ᱫᱟᱢ ᱛᱟᱠ ᱟᱢ ᱠᱩᱨᱩᱢᱩᱴᱩ ᱛᱮᱜᱮ ᱛᱟᱦᱮᱱ ᱢᱮ, ᱢᱮᱱᱠᱷᱟᱱ ᱦᱟᱨ ᱫᱚ ᱟᱢ ᱛᱤᱥ ᱦᱚᱸ ᱟᱞᱚᱢ ᱢᱟᱱᱟᱣᱟ᱾ ᱵᱚᱭᱦᱟ ᱡᱩᱫᱤ ᱢᱟᱨᱛᱮ ᱫᱟᱢ ᱛᱟᱠ ᱟᱢ ᱠᱩᱨᱩᱢᱩᱴᱩ ᱛᱮᱜᱮᱢ ᱛᱟᱦᱮᱸᱭᱮᱱᱟ ᱵᱟᱝ, ᱵᱚᱭᱦᱟ ᱛᱚᱵᱮ ᱠᱷᱟᱱ ᱢᱤᱫ ᱫᱤᱱ ᱵᱟᱝ ᱢᱤᱫ ᱫᱤᱱ ᱟᱢᱟᱜ ᱠᱩᱠᱢᱩ ᱦᱚᱸ ᱥᱟᱹᱨᱤᱜ ᱛᱟᱢᱟ᱾ ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱪᱮᱫᱟᱜ ᱥᱮ ᱛᱮ ᱵᱚᱭᱦᱟ ᱱᱚᱣᱟ ᱪᱮᱱᱮᱞ ᱨᱮ ᱟᱢ ᱱᱚᱝᱠᱟᱱ ᱱᱚᱝᱠᱟᱱ ᱵᱷᱤᱰᱤᱭᱳᱢ ᱧᱟᱢᱟ, ᱡᱟᱦᱟᱸ ᱫᱚ ᱞᱟᱦᱟ ᱥᱮᱫ ᱪᱟᱞᱟᱜ ᱞᱟᱹᱜᱤᱫ ᱮ ᱢᱳᱴᱤᱵᱷᱮᱴ ᱢᱮᱭᱟ᱾ ᱟᱨ ᱱᱚᱣᱟ ᱥᱚᱝᱥᱟᱨ ᱨᱮ ᱵᱚᱭᱦᱟ ᱟᱢ ᱡᱟᱦᱟᱸ ᱛᱤᱱ ᱢᱟᱨᱟᱝ ᱟᱜ ᱜᱮ ᱠᱩᱠᱢᱩᱢ ᱧᱮᱞ ᱠᱟᱜ ᱵᱚᱭᱦᱟ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩᱢ ᱥᱟᱹᱨᱤ ᱦᱚᱪᱚ ᱫᱟᱲᱮᱭᱟᱛᱟᱢᱟ᱾ ᱚᱱᱟᱛᱮ ᱵᱚᱭᱦᱟ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜᱼᱟ ᱵᱚᱭᱦᱟ, ᱛᱚᱵᱮ ᱠᱷᱟᱱ ᱩᱥᱟᱹᱨᱟ ᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱜᱚᱫ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱵᱚᱭᱦᱟ, ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ, ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾